ᱛᱤᱦᱤᱧ ᱫᱚ ᱨᱚᱲ ᱠᱚ ᱨᱮᱭᱟᱜ ᱡᱟᱝ ᱤᱫᱤ ᱠᱟᱛᱮ ᱪᱟᱨᱪᱟᱭ ᱦᱩᱭᱩᱜᱼᱟ᱾ ᱟᱫᱚ ᱱᱚᱣᱟ ᱨᱚᱲ ᱠᱚ ᱨᱮᱭᱟᱜ ᱡᱟᱝ, ᱱᱚᱜᱼᱚᱭ ᱡᱮ ᱨᱚᱲ ᱠᱚ ᱨᱮᱭᱟᱜ ᱡᱟᱝ, ᱱᱚᱣᱟ ᱚᱠᱟ ᱚᱠᱟ ᱨᱚᱲ ᱠᱚ ᱨᱮᱭᱟᱜ ᱡᱟᱝ ᱚᱠᱟ ᱠᱷᱚᱱ ᱥᱮ ᱚᱠᱟ ᱞᱮᱠᱟ ᱦᱩᱭ ᱟᱠᱟᱱᱟ, ᱚᱱᱟᱜᱮ ᱵᱟᱰᱟᱭ ᱛᱮᱱᱟᱜ ᱫᱚ᱾ ᱛᱚ ᱱᱚᱰᱮ ᱪᱮᱫ ᱢᱮᱱᱟᱜᱼᱟ ᱡᱮ ᱚᱛ, ᱚᱜ, ᱚᱝ, ᱚᱞ, ᱟᱠ, ᱟᱡ, ᱟᱢ, ᱟᱹᱣ, ᱤᱥ, ᱤᱦ, ᱤᱧ, ᱤᱨ, ᱩᱪ, ᱩᱫ, ᱩᱲ, ᱩᱭ, ᱮᱯ, ᱮᱰ, ᱮᱱ, ᱮᱲ, ᱳᱴ ᱟᱨ ᱳᱯ᱾ ᱱᱚᱜᱼᱚ ᱱᱚᱣᱟ ᱠᱚ ᱢᱮᱱᱟᱜᱼᱟ᱾ ᱪᱮᱫ ᱱᱚᱣᱟ, ᱱᱚᱜᱼᱚ ᱱᱚᱣᱟ ᱳᱯ, ᱢᱟᱱᱮ ᱱᱚᱣᱟ ᱠᱚᱫᱚ ᱨᱚᱲ ᱨᱮᱭᱟᱜ ᱡᱟᱝ ᱠᱚ᱾ ᱢᱟᱱᱮ ᱱᱚᱜᱼᱚ ᱱᱚᱣᱟ ᱡᱟᱦᱟᱸ ᱪᱤᱠᱤ ᱠᱚ ᱢᱮᱱᱟᱜᱼᱟ, ᱢᱮᱱᱫᱚ ᱱᱚᱰᱮ ᱡᱟᱦᱟᱸ ᱫᱚ ᱨᱟᱦᱟ ᱟᱲᱟᱝ ᱪᱤᱠᱤ ᱠᱚ ᱵᱟᱫ ᱠᱟᱛᱮᱫ, ᱚᱱᱟ ᱠᱚ ᱵᱟᱫ ᱠᱟᱛᱮᱫ ᱡᱟᱦᱟᱸ ᱱᱚᱰᱮ ᱱᱚᱣᱟ ᱪᱤᱠᱤ ᱠᱚ ᱢᱮᱱᱟᱜᱼᱟ, ᱟᱨ ᱚᱠᱟ ᱚᱠᱟ ᱵᱟᱫᱚᱜ ᱠᱟᱱᱟ, ᱢᱮᱱᱫᱚ ᱱᱚᱰᱮ ᱨᱟᱦᱟ ᱟᱲᱟᱝ ᱪᱤᱠᱤ ᱠᱚ ᱵᱟᱫᱚᱜ ᱠᱟᱱᱟ᱾ ᱨᱟᱦᱟ ᱟᱲᱟᱝ, ᱨᱟᱦᱟ ᱟᱲᱟᱝ ᱪᱤᱠᱤ ᱠᱚ ᱪᱤᱠᱤ ᱠᱚ ᱵᱟᱫ ᱠᱟᱛᱮᱫ, ᱵᱟᱫ ᱠᱟᱛᱮᱫ ᱟᱨ ᱚᱠᱟ ᱪᱤᱠᱤ ᱵᱟᱫᱚᱜ ᱠᱟᱱᱟ? ᱡᱟᱦᱟᱸ ᱫᱚ ᱢᱩᱪᱟᱹᱫ ᱨᱮ ᱢᱮᱱᱟᱜᱼᱟ, ᱳᱝ ᱟᱨ ᱳᱦ, ᱱᱚᱜᱼᱚ ᱱᱚᱣᱟ ᱪᱤᱠᱤ ᱠᱤᱱ, ᱱᱚᱣᱟ ᱠᱤᱱ ᱵᱟᱫᱚᱜ ᱠᱟᱱᱟ᱾ ᱢᱟᱱᱮ ᱠᱮᱪᱮᱫ ᱟᱲᱟᱝ ᱪᱤᱠᱤ ᱠᱷᱚᱱ ᱫᱚ ᱱᱚᱣᱟ ᱳᱝ ᱟᱨ ᱳᱦ ᱵᱟᱫᱚᱜ ᱠᱟᱱᱟ᱾ ᱟᱨ ᱡᱟᱦᱟᱸ ᱫᱚ ᱢᱮᱱ ᱜᱟᱱᱚᱜᱼᱟ, ᱱᱚᱰᱮ ᱡᱟᱯᱟᱜ ᱟᱲᱟᱝ ᱪᱤᱠᱤ ᱠᱚᱫᱚ ᱵᱟᱫ ᱜᱮ ᱛᱟᱦᱮᱱ ᱠᱟᱱᱟ, ᱡᱟᱯᱟᱜ ᱟᱲᱟᱝ ᱪᱤᱠᱤ᱾ ᱱᱚᱣᱟ ᱡᱟᱯᱟᱜ ᱟᱲᱟᱝ ᱪᱤᱠᱤ᱾ ᱟᱫᱚ ᱡᱟᱯᱟᱜ ᱟᱲᱟᱝ ᱪᱤᱠᱤ ᱫᱚ ᱚᱠᱟ ᱠᱚ, ᱚᱱᱟ ᱫᱚ ᱡᱚᱛᱚ ᱠᱚᱜᱮ ᱯᱮ ᱵᱟᱰᱟᱭ ᱟᱠᱟᱫ ᱜᱮᱭᱟ᱾ ᱚᱱᱟ ᱠᱚᱫᱚ ᱡᱟᱦᱟᱸ ᱫᱚ ᱢᱮᱱᱟᱜᱼᱟ, ᱪᱮᱫ ᱡᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱱᱚᱜᱼᱚ ᱱᱚᱣᱟ ᱠᱚ ᱪᱤᱠᱤ ᱫᱚ ᱡᱟᱯᱟᱜ ᱟᱲᱟᱝ ᱪᱤᱠᱤ ᱠᱟᱱᱟ ᱢᱮᱱᱛᱮ ᱱᱚᱣᱟ ᱠᱚᱫᱚ ᱯᱮ ᱵᱟᱰᱟᱭ ᱟᱠᱟᱫ ᱜᱮᱭᱟ᱾ ᱛᱟᱦᱚᱞᱮ ᱨᱟᱦᱟ ᱟᱲᱟᱝ ᱪᱤᱠᱤ ᱵᱟᱫ ᱠᱟᱛᱮᱫ ᱟᱨ ᱠᱮᱪᱮᱫ ᱟᱲᱟᱝ ᱪᱤᱠᱤ ᱠᱷᱚᱱᱟᱜ ᱫᱚ ᱱᱚᱜᱼᱚ ᱱᱚᱣᱟ ᱚᱝ ᱟᱨ ᱳᱦ ᱵᱟᱫ ᱠᱟᱛᱮᱫ ᱡᱟᱦᱟᱸ ᱪᱤᱠᱤ ᱠᱚ ᱱᱚᱰᱮ ᱢᱮᱱᱟᱜ ᱫᱚ, ᱢᱟᱱᱮ ᱚᱛ ᱠᱷᱚᱱᱟᱜ ᱳᱵ ᱦᱟᱹᱵᱤᱡ, ᱚᱱᱟ ᱠᱚᱫᱚ ᱪᱮᱫ? ᱨᱚᱲ ᱨᱮᱭᱟᱜ ᱡᱟᱝ ᱠᱚ ᱠᱟᱱᱟ᱾ ᱨᱚᱲ ᱨᱮᱭᱟᱜ ᱡᱟᱝ ᱠᱚ᱾ ᱟᱫᱚ ᱱᱚᱰᱮ ᱚᱱᱟᱜᱮ ᱱᱚᱰᱮ ᱚᱞ ᱦᱩᱭ ᱟᱠᱟᱱᱟ ᱪᱮᱫ? ᱱᱚᱣᱟ ᱡᱟᱝ ᱠᱚᱨᱮ, ᱢᱮᱱᱫᱚ ᱱᱚᱜᱼᱚ ᱱᱚᱣᱟ ᱪᱤᱠᱤ ᱠᱚ, ᱱᱚᱜᱼᱚ ᱱᱚᱣᱟ ᱪᱤᱠᱤ ᱠᱚ ᱨᱮᱭᱟᱜ ᱡᱟᱝ ᱠᱚᱨᱮ ᱠᱷᱚᱱ ᱜᱮ ᱠᱟᱱᱣᱟ, ᱢᱮᱱᱫᱚ ᱠᱟᱱᱣᱟ ᱧᱩᱱᱩᱢ ᱢᱮᱱᱟᱜ ᱨᱚᱲ ᱠᱚ ᱚᱢᱚᱱ ᱟᱠᱟᱱᱟ᱾ ᱠᱟᱱᱣᱟ ᱢᱮᱱᱟᱜ ᱧᱩᱱᱩᱢ ᱨᱚᱲ ᱠᱚ ᱚᱢᱚᱱ ᱟᱠᱟᱱᱟ᱾ ᱠᱟᱱᱣᱟ ᱢᱮᱱᱟᱜ ᱢᱮᱱᱫᱚ, ᱠᱟᱱᱣᱟ ᱢᱮᱱᱛᱮ ᱫᱚ ᱵᱟᱰᱟᱭ ᱜᱮᱭᱟᱵᱚᱱ, ᱡᱟᱦᱟᱸ ᱠᱟᱹᱢᱤ ᱵᱩᱡᱷᱟᱹᱜᱼᱟ ᱚᱱᱠᱟᱱ ᱨᱚᱲ ᱠᱚ ᱱᱚᱰᱮ ᱚᱢᱚᱱ ᱟᱠᱟᱱᱟ᱾ ᱚᱠᱟ ᱡᱟᱝ ᱠᱷᱚᱱ ᱰᱷᱮᱨ ᱠᱟᱭᱛᱮ ᱚᱠᱟ ᱞᱮᱠᱟᱱ ᱟᱹᱭᱟᱹ ᱟᱨ ᱛᱟᱹᱦᱩᱛ ᱠᱚ ᱛᱟᱨᱠᱚ ᱚᱪᱚᱭᱟ, ᱚᱱᱟ ᱠᱚᱫᱚ ᱱᱚᱝᱠᱟ᱾ ᱪᱮᱫ ᱞᱮᱠᱟ? ᱱᱚᱰᱮ ᱡᱟᱦᱟᱸ ᱠᱚ ᱢᱮᱱᱟᱜᱼᱟ, ᱱᱚᱜᱼᱚ ᱱᱚᱰᱮ ᱡᱟᱦᱟᱸ ᱪᱤᱠᱤ ᱠᱚ ᱢᱮᱱᱟᱜ ᱫᱚ ᱥᱮ ᱚᱞ ᱠᱚ ᱢᱮᱱᱟᱜ ᱫᱚ, ᱱᱚᱣᱟ ᱜᱮ ᱡᱟᱝ ᱵᱚ ᱢᱮᱛᱟᱜ ᱠᱟᱱᱟ᱾ ᱟᱫᱚ ᱚᱱᱟ ᱠᱚᱜᱮ ᱚᱠᱟ ᱠᱷᱚᱱ ᱚᱠᱟ ᱞᱮᱠᱟ ᱢᱮᱱᱟᱜᱼᱟ, ᱱᱚᱜᱼᱚ ᱱᱚᱰᱮ ᱧᱮᱞ ᱯᱮ, ᱱᱚᱰᱮ ᱚᱛ, ᱚᱛ ᱠᱷᱚᱱ ᱫᱚ ᱪᱮᱫ ᱦᱩᱭ ᱠᱟᱱᱟ? ᱚᱛ ᱠᱷᱚᱱ ᱫᱚ ᱢᱮᱱᱟᱜᱼᱟ ᱛᱟᱦᱮᱱ, ᱛᱟᱦᱮᱱ, ᱛᱷᱤᱛᱤ, ᱱᱚᱜᱼᱚ ᱱᱚᱣᱟ ᱨᱚᱲ ᱠᱚ᱾ ᱛᱟᱦᱮᱱ, ᱛᱷᱤᱛᱤ, ᱱᱚᱣᱟ ᱨᱚᱲ ᱠᱚ ᱱᱚᱣᱟ ᱚᱛ ᱪᱤᱠᱤ ᱥᱮ ᱡᱟᱝ ᱠᱷᱚᱱ ᱦᱩᱭ ᱠᱟᱱᱟ᱾ ᱚᱱᱠᱟᱜᱮ ᱚᱜ ᱠᱷᱚᱱ ᱫᱚ ᱪᱮᱫ? ᱚᱱᱚᱜ, ᱜᱚᱛᱚᱜ, ᱦᱟᱢ ᱡᱚᱝ ᱠᱚ, ᱦᱟᱢ ᱡᱚᱝ ᱠᱚ, ᱱᱚᱜᱼᱚ ᱱᱚᱝᱠᱟᱱᱟᱜ᱾ ᱚᱝ ᱠᱷᱚᱱ ᱫᱚ ᱪᱮᱫ? ᱚᱨᱥᱚᱝ, ᱮᱞᱟᱝ, ᱚᱴᱟᱝ ᱠᱚ, ᱱᱚᱜᱼᱚ ᱱᱚᱝᱠᱟᱱᱟᱜ ᱠᱟᱱᱣᱟ ᱧᱩᱱᱩᱢ ᱢᱮᱱᱟᱜ ᱨᱚᱲ ᱠᱚ ᱱᱚᱰᱮ ᱚᱢᱚᱱ ᱟᱠᱟᱱᱟ᱾ ᱚᱱᱟ ᱫᱚ ᱱᱚᱣᱟ ᱚᱝ ᱡᱟᱝ ᱠᱷᱚᱱᱟᱜ᱾ ᱚᱱᱠᱟᱜᱮ ᱚᱞ ᱠᱷᱚᱱ ᱫᱚ ᱪᱮᱫ? ᱞᱤᱸᱜᱤᱱ, ᱛᱚᱸᱜᱮᱱ, ᱞᱮᱛᱟᱲ ᱠᱚ᱾ ᱟᱠ ᱠᱷᱚᱱ ᱫᱚ ᱠᱟᱜ, ᱠᱟᱨᱟᱜ, ᱠᱟᱨᱟᱜ ᱠᱟᱛᱷᱟ ᱛᱮᱫ᱾ ᱠᱟᱨᱟᱜ, ᱠᱟᱨᱟᱜ᱾ ᱱᱚᱰᱮ ᱵᱟᱨ ᱫᱷᱟᱣ ᱛᱮ ᱢᱮᱱᱟᱜᱼᱟ, ᱠᱟᱨᱟᱜ, ᱠᱟᱨᱟᱜ᱾ ᱟᱨ ᱪᱮᱫ? ᱠᱟᱡᱟᱠ ᱠᱟᱛᱷᱟ ᱛᱮᱫ ᱫᱚ ᱠᱟᱱᱟ᱾ ᱠᱟᱨᱟᱜ, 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 ᱠᱟᱡᱟᱠ ᱠᱚ᱾ ᱱᱚᱜᱼᱚ ᱱᱟ ᱠᱟᱨᱟᱜ, ᱠᱟᱨᱟᱜ, ᱠᱟᱡᱟᱠ ᱠᱚ᱾ ᱱᱚᱣᱟ ᱫᱚ ᱪᱮᱫ? ᱟᱠ ᱠᱷᱚᱱ, ᱟᱠ ᱡᱟᱝ ᱠᱷᱚᱱᱟᱜ ᱱᱚᱣᱟ, ᱢᱟᱱᱮ ᱱᱚᱝᱠᱟ ᱞᱮᱠᱟᱱᱟᱜ ᱟᱹᱭᱟᱹ ᱥᱮ ᱛᱟᱹᱦᱩᱛ ᱠᱚ ᱛᱟᱨᱠᱚ ᱚᱪᱚᱭᱮᱫᱟ ᱥᱮ ᱛᱟᱨᱠᱚᱜ ᱠᱟᱱᱟ᱾ ᱛᱚ ᱚᱱᱟ ᱛᱟᱭᱚᱢ ᱪᱮᱫ ᱢᱮᱱᱟᱜᱼᱟ? ᱟᱡ᱾ ᱟᱡ ᱠᱷᱚᱱ ᱫᱚ ᱪᱮᱫ ᱢᱮᱱᱟᱜᱼᱟ? ᱡᱟᱱᱟᱢ, ᱡᱟᱯᱟᱜ, ᱚᱢᱚᱱ ᱠᱚ᱾ ᱡᱟᱱᱟᱢ, ᱡᱟᱯᱟᱜ ᱟᱨ ᱚᱢᱚᱱ ᱠᱚ᱾ ᱟᱢ ᱠᱷᱚᱱ ᱫᱚ ᱢᱮᱱᱟᱜᱼᱟ ᱢᱟᱨᱟᱝ, ᱯᱷᱚᱴᱮᱞ, ᱚᱢᱚᱱ ᱠᱚ᱾ ᱯᱷᱚᱴᱮᱞ ᱟᱨ ᱚᱢᱚᱱ ᱠᱚ᱾ ᱱᱚᱜᱼᱚ ᱱᱚᱣᱟ ᱢᱟᱨᱟᱝ, ᱯᱷᱚᱴᱮᱞ ᱟᱨ ᱚᱢᱚᱱ, ᱱᱚᱜᱼᱚ ᱱᱚᱣᱟ ᱠᱚ ᱢᱮᱱᱟᱜᱼᱟ᱾ ᱟᱹᱣ ᱠᱷᱚᱱ ᱢᱮᱱᱟᱜᱼᱟ, ᱟᱹᱣ ᱠᱷᱚᱱ ᱫᱚ ᱪᱮᱫ ᱢᱮᱱᱟᱜᱼᱟ? ᱩᱥᱠᱟᱹᱣ, ᱛᱟᱨᱠᱚ ᱟᱨ ᱪᱩᱢᱩᱞ᱾ ᱱᱚᱜᱼᱚ ᱱᱚᱣᱟ ᱠᱚ ᱥᱮ ᱱᱚᱜᱼᱚ ᱱᱚᱝᱠᱟᱱᱟᱜ ᱡᱟᱝ ᱠᱚ ᱱᱚᱰᱮ ᱚᱢᱚᱱ ᱟᱠᱟᱱᱟ᱾ ᱤᱥ ᱠᱷᱚᱱ ᱫᱚ ᱪᱮᱫ? ᱤᱥ ᱠᱷᱚᱱ ᱢᱮᱱᱟᱜᱼᱟ ᱥᱚᱵᱚᱜ, ᱥᱮᱴᱮᱡ ᱟᱨ ᱥᱩᱞᱟᱹᱝ᱾ ᱱᱚᱜᱼᱚ ᱱᱚᱝᱠᱟᱱᱟᱜ ᱡᱟᱝ ᱠᱚ ᱥᱮ ᱱᱚᱜᱼᱚ ᱱᱚᱣᱟ ᱡᱟᱝ ᱠᱚ ᱱᱚᱰᱮ ᱱᱚᱣᱟ ᱤᱥ ᱠᱷᱚᱱ ᱫᱚ ᱚᱢᱚᱱ ᱟᱠᱟᱱᱟ᱾ ᱤᱦ ᱠᱷᱚᱱ ᱫᱚ ᱪᱮᱫ? ᱤᱦ ᱠᱷᱚᱱ ᱫᱚ ᱢᱮᱱᱟᱜᱼᱟ ᱟᱡᱷᱟᱴ, ᱨᱩᱢᱩᱞ ᱟᱨ ᱦᱟᱱᱟᱥ, ᱱᱚᱜᱼᱚ ᱱᱚᱣᱟ ᱠᱚ᱾ ᱤᱝ ᱠᱷᱚᱱ ᱫᱚ ᱢᱮᱱᱟᱜᱼᱟ ᱪᱮᱫ? ᱤᱝ ᱠᱷᱚᱱ ᱫᱚ ᱡᱚᱱᱚᱝ ᱟᱨ ᱱᱚᱨᱚᱢ ᱟᱨ ᱧᱚᱲᱚᱢ, ᱱᱚᱜᱼᱚ ᱱᱚᱣᱟ ᱠᱚ᱾ ᱤᱨ ᱠᱷᱚᱱ ᱫᱚ ᱢᱮᱱᱟᱜᱼᱟ ᱪᱮᱫ? ᱛᱮᱨᱟᱝ, ᱛᱟᱨᱠᱚ, ᱨᱟᱛ, ᱱᱚᱜᱼᱚ ᱱᱚᱣᱟ ᱠᱚ᱾ ᱱᱚᱣᱟ ᱫᱚ ᱤᱨ ᱠᱷᱚᱱ᱾ ᱚᱱᱠᱟᱜᱮ ᱱᱚᱰᱮ ᱧᱮᱞ ᱯᱮ, ᱩᱪ ᱠᱷᱚᱱ ᱫᱚ ᱪᱮᱫ ᱢᱮᱱᱟᱜᱼᱟ? ᱩᱪ ᱠᱷᱚᱱ ᱢᱮᱱᱟᱜᱼᱟ ᱦᱟᱨᱟ, ᱛᱟᱨᱯᱚᱨ ᱢᱮᱱᱟᱜᱼᱟ ᱯᱟᱥᱟᱨ, ᱛᱟᱨᱯᱚᱨ ᱪᱮᱫ ᱢᱮᱱᱟᱜᱼᱟ? ᱪᱷᱤᱛᱤᱨ, ᱱᱚᱜᱼᱚ ᱱᱚᱣᱟ ᱠᱚ᱾ ᱛᱟᱦᱞᱮ ᱦᱟᱨᱟ, ᱯᱟᱥᱟᱨ ᱟᱨ ᱪᱷᱤᱛᱤᱨ, ᱱᱚᱜᱼᱚ ᱱᱚᱣᱟ ᱠᱚ ᱫᱚ ᱢᱮᱱᱟᱜᱼᱟ ᱩᱪ ᱠᱷᱚᱱ᱾ ᱩᱫ ᱠᱷᱚᱱ ᱫᱚ ᱢᱮᱱᱟᱜᱼᱟ ᱨᱟᱠᱟᱵ, ᱛᱟᱨᱯᱚᱨᱮ ᱫᱚᱲᱚᱢ, ᱚᱱᱟ ᱛᱟᱭᱚᱢ ᱫᱟᱨᱟᱢ, ᱱᱚᱜᱼᱚ ᱱᱚᱣᱟ ᱠᱚ᱾ ᱩᱬ ᱠᱷᱚᱱ ᱢᱮᱱᱟᱜᱼᱟ, ᱩᱬ ᱠᱷᱚᱱ ᱫᱚ ᱪᱮᱫ ᱢᱮᱱᱟᱜᱼᱟ? ᱪᱤᱠᱟᱹᱲ ᱟᱨ ᱥᱟᱦᱟᱲ, ᱟᱨ ᱢᱮᱱᱟᱜᱼᱟ ᱪᱮᱫ? ᱵᱤᱨᱚᱱ᱾ ᱱᱚᱜᱼᱚ ᱱᱚᱣᱟ ᱠᱚ ᱢᱮᱱᱟᱜᱼᱟ᱾ ᱚᱱᱠᱟᱜᱮ ᱩᱭ ᱠᱷᱚᱱ ᱫᱚ ᱢᱮᱱᱟᱜᱼᱟ ᱯᱩᱭᱩᱢ, ᱜᱚᱭᱚᱱ ᱟᱨ ᱥᱚᱭᱟᱝ, ᱱᱚᱜᱼᱚ ᱱᱚᱣᱟ ᱠᱚ ᱢᱮᱱᱟᱜᱼᱟ᱾ F ᱠᱷᱚᱱ ᱫᱚ ᱢᱮᱱᱟᱜᱼᱟ, ᱱᱚᱣᱟ ᱢᱮᱱᱟᱜᱼᱟ ᱪᱮᱫ? ᱯᱟᱯᱟᱱ᱾ F ᱠᱷᱚᱱ ᱫᱚ ᱢᱮᱱᱟᱜᱼᱟ ᱯᱟᱯᱟᱱ ᱟᱨ ᱯᱷᱩᱲᱩᱝ ᱟᱨ ᱢᱮᱱᱟᱜᱼᱟ ᱯᱟᱥᱱᱟᱣ᱾ ᱱᱚᱜᱼᱚ ᱱᱚᱣᱟ ᱯᱟᱯᱟᱱ, ᱯᱷᱩᱲᱩᱝ ᱟᱨ ᱯᱟᱥᱱᱟᱣ, ᱱᱚᱜᱼᱚ ᱱᱚᱣᱟ ᱠᱚ ᱡᱟᱝ F ᱠᱷᱚᱱ ᱫᱚ ᱢᱮᱱᱟᱜᱼᱟ ᱥᱮ ᱚᱢᱚᱱ ᱟᱠᱟᱱᱟ᱾ ᱮᱰ ᱠᱷᱚᱱ ᱢᱮᱱᱟᱜᱼᱟ ᱪᱮᱫ? ᱮᱰ ᱠᱷᱚᱱ ᱫᱚ ᱢᱮᱱᱟᱜᱼᱟ ᱥᱟᱰᱮ ᱟᱨ ᱵᱚᱲᱦᱮ ᱟᱨ ᱢᱮᱱᱟᱜᱼᱟ ᱴᱷᱟᱶ᱾ ᱱᱚᱜᱼᱚ ᱱᱚᱣᱟ ᱠᱚ ᱱᱚᱣᱟ ᱮᱰ ᱠᱷᱚᱱ ᱚᱢᱚᱱ ᱟᱠᱟᱱᱟ᱾ ᱮᱱ ᱠᱷᱚᱱ ᱫᱚ ᱚᱢᱚᱱ ᱟᱠᱟᱱᱟ ᱪᱮᱫ ᱪᱮᱫ? ᱚᱱᱟ ᱫᱚ ᱢᱮᱱᱟᱜᱼᱟ ᱱᱟᱱᱦᱟ, ᱞᱟᱹᱵᱤᱫ ᱟᱨ ᱱᱚᱦᱚᱲ᱾ ᱱᱚᱜᱼᱚ ᱱᱚᱣᱟ ᱠᱚ᱾ ᱚᱱᱠᱟᱜᱮ ᱮᱲ ᱠᱷᱚᱱ ᱫᱚ ᱚᱢᱚᱱ ᱟᱠᱟᱱᱟ ᱪᱮᱫ? ᱚᱲᱚᱢ, ᱮᱨᱮᱲ ᱟᱨ ᱱᱚᱰᱮ ᱢᱮᱱᱟᱜᱼᱟ ᱞᱚᱲᱚᱱ, ᱞᱚᱲᱚᱱ᱾ ᱱᱚᱜᱼᱚ ᱱᱚᱣᱟ ᱠᱚ ᱱᱚᱰᱮ ᱚᱢᱚᱱ ᱟᱠᱟᱱᱟ᱾ ᱱᱚᱣᱟ ᱫᱚ ᱚᱠᱟ ᱠᱷᱚᱱ? ᱮᱲ ᱠᱷᱚᱱᱟᱜ, ᱱᱚᱜᱼᱚ ᱱᱚᱣᱟ ᱮᱲ ᱠᱷᱚᱱ᱾ ᱛᱚ ᱚᱱᱠᱟᱜᱮ ᱱᱚᱰᱮ ᱡᱟᱦᱟᱸ ᱟᱨᱚ ᱵᱟᱨᱭᱟ ᱪᱤᱠᱤ ᱢᱮᱱᱟᱜᱼᱟ ᱥᱮ ᱡᱟᱝ ᱢᱮᱱᱟᱜᱼᱟ, ᱚᱱᱟ ᱠᱤᱱ ᱫᱚ ᱱᱚᱣᱟ ᱢᱤᱫᱴᱟᱝ ᱫᱚ ᱳᱴ ᱟᱨ ᱢᱤᱫᱴᱟᱝ ᱫᱚ ᱳᱯ᱾ ᱛᱟᱦᱞᱮ ᱳᱴ ᱠᱷᱚᱱ ᱫᱚ ᱪᱮᱫ ᱪᱮᱫ ᱦᱩᱭ ᱟᱠᱟᱱᱟ? ᱩᱴᱩᱵ ᱟᱨ ᱚᱴᱮᱡ ᱟᱨ ᱛᱟᱹᱠᱤᱡ, ᱱᱚᱜᱼᱚ ᱱᱚᱣᱟ ᱠᱚ᱾ ᱢᱟᱱᱮ ᱱᱚᱣᱟ ᱠᱚᱫᱚ ᱫᱟᱹᱭᱠᱟᱹ ᱞᱮᱠᱟᱛᱮ ᱢᱮᱱᱟᱜᱼᱟ, ᱢᱮᱱᱠᱷᱟᱱ ᱱᱚᱝᱠᱟᱱᱟᱜ ᱟᱨᱦᱚᱸ ᱟᱹᱲᱟᱹ ᱠᱚᱫᱚ ᱚᱢᱚᱱ ᱟᱠᱟᱱ ᱜᱮᱭᱟ᱾ ᱢᱮᱱᱫᱚ ᱱᱚᱣᱟ ᱪᱮᱫ ᱵᱚᱱ ᱢᱮᱛᱟᱜ ᱠᱟᱱᱟ? ᱠᱟᱱᱣᱟ ᱧᱩᱱᱩᱢ ᱢᱮᱱᱟᱜ ᱨᱚᱲ ᱠᱚ, ᱱᱚᱝᱠᱟᱱᱟᱜ ᱨᱚᱲ ᱠᱚ, ᱠᱟᱱᱣᱟ ᱢᱮᱱᱟᱜ ᱨᱚᱲ ᱠᱚ ᱟᱨᱠᱤ, ᱡᱟᱦᱟᱸ ᱫᱚ ᱠᱟᱱᱣᱟ ᱧᱩᱱᱩᱢ, ᱧᱩᱱᱩᱢ ᱢᱮᱱᱛᱮ ᱫᱚ ᱡᱟᱦᱟᱸ ᱠᱟᱱᱣᱟ ᱧᱩᱛᱩᱢ ᱵᱚᱱ ᱵᱩᱡᱷᱟᱹᱣ ᱮᱫᱟ, ᱚᱱᱟᱜᱮ ᱱᱚᱰᱮ ᱨᱚᱲ ᱠᱚ ᱚᱢᱚᱱ ᱟᱠᱟᱱᱟ᱾ ᱟᱫᱚ ᱱᱚᱰᱮ ᱡᱟᱦᱟᱸ ᱢᱮᱱᱟᱜᱼᱟ, ᱟᱹᱲᱟᱹ ᱠᱚ, ᱱᱚᱣᱟ ᱥᱩᱢᱩᱝ ᱜᱮ ᱦᱩᱭᱩᱜᱼᱟ ᱥᱮ ᱚᱢᱚᱱ ᱟᱠᱟᱱᱟ, ᱱᱚᱝᱠᱟ ᱠᱟᱛᱷᱟ ᱫᱚ ᱵᱟᱝ ᱠᱟᱱᱟ᱾ ᱱᱚᱝᱠᱟᱱᱟᱜ ᱟᱹᱲᱟᱹ ᱠᱚ ᱟᱨᱦᱚᱸ ᱢᱮᱱᱟᱜᱼᱟ ᱥᱮ ᱧᱟᱢᱚᱜᱼᱟ᱾ ᱛᱚ ᱢᱩᱪᱟᱹᱫ ᱨᱮ ᱪᱮᱫ ᱢᱮᱱᱟᱜᱼᱟ? ᱳᱯ᱾ ᱳᱯ ᱠᱷᱚᱱ ᱫᱚ ᱪᱮᱫ ᱢᱮᱱᱟᱜᱼᱟ? ᱱᱚᱣᱟ ᱢᱮᱱᱟᱜᱼᱟ ᱦᱟᱹᱲᱩᱵ ᱟᱨ ᱵᱩᱨᱩᱢ ᱟᱨ ᱵᱮᱫ᱾ ᱱᱚᱜᱼᱚ ᱱᱚᱝᱠᱟᱱᱟᱜ ᱟᱹᱲᱟᱹ ᱠᱚ ᱱᱚᱰᱮ ᱚᱢᱚᱱ ᱟᱠᱟᱱᱟ, ᱡᱟᱦᱟᱸ ᱫᱚ ᱱᱚᱣᱟ ᱵᱚ ᱢᱮᱛᱟᱜ ᱠᱟᱱᱟ ᱠᱟᱱᱣᱟ ᱧᱩᱱᱩᱢ ᱢᱮᱱᱟᱜ ᱨᱚᱲ ᱠᱚ ᱥᱮ ᱟᱹᱲᱟᱹ ᱠᱚ᱾ ᱛᱚ ᱱᱚᱣᱟ ᱠᱚ ᱦᱩᱭᱱᱟ ᱱᱚᱣᱟ ᱡᱟᱝ ᱨᱮᱭᱟᱜ ᱠᱟᱛᱷᱟ᱾ ᱱᱚᱜᱼᱚ ᱱᱚᱣᱟ ᱡᱟᱦᱟᱸ ᱪᱤᱠᱤ ᱥᱮ ᱡᱟᱝ ᱠᱚ ᱨᱮᱭᱟᱜ ᱠᱟᱛᱷᱟ ᱱᱚᱰᱮ ᱱᱚᱣᱟ ᱠᱚ ᱟᱹᱲᱟᱹ ᱡᱟᱦᱟᱸ ᱠᱚᱫᱚ ᱚᱢᱚᱱ ᱟᱠᱟᱱ, ᱚᱱᱟ ᱨᱮᱭᱟᱜ ᱠᱟᱛᱷᱟ ᱠᱚ ᱱᱚᱰᱮ ᱪᱟᱨᱪᱟ ᱦᱩᱭᱱᱟ᱾ ᱛᱚ ᱚᱱᱟ ᱛᱟᱭᱚᱢ ᱱᱚᱜᱼᱚ ᱱᱚᱰᱮ ᱢᱤᱫᱴᱟᱝ ᱧᱮᱞ ᱯᱮ, ᱪᱮᱫ ᱢᱮᱱᱟᱜᱼᱟ? ᱯᱟᱯᱟᱱ᱾ ᱯᱟᱯᱟᱱ᱾ ᱱᱚᱰᱮ ᱫᱚ ᱠᱟᱹᱴᱤᱡ ᱪᱩᱞᱩᱝ ᱦᱤᱲᱤᱡᱚᱜ ᱠᱟᱱᱟ, ᱵᱷᱟᱹᱜᱤ ᱧᱚᱜ ᱧᱮᱞ ᱯᱮ᱾ ᱯᱟᱯᱟᱱ ᱢᱚᱛᱚ ᱫᱚ ᱵᱟᱝ ᱠᱟᱱᱟ, ᱢᱮᱱᱮᱫ ᱯᱟᱯᱟᱱ ᱥᱩᱢᱩᱝ ᱫᱚ ᱵᱟᱝ, ᱟᱯᱟᱯᱟᱱ᱾ ᱠᱟᱛᱷᱟ ᱛᱮᱫ ᱫᱚ ᱠᱟᱱᱟ ᱟᱯᱟᱯᱟᱱ᱾ ᱯᱳᱭᱞᱳ ᱨᱮ ᱟ ᱢᱮᱱᱟᱜᱼᱟ, ᱟ, ᱮᱯ, ᱟ, ᱮᱯ, ᱟ, ᱮᱱ᱾ ᱛᱟᱦᱞᱮ ᱪᱮᱫ ᱦᱩᱭᱱᱟ? ᱟᱯᱟᱯᱟᱱ᱾ ᱟᱫᱚ ᱱᱚᱣᱟ ᱨᱮᱭᱟᱜ ᱡᱟᱦᱟᱸ ᱱᱚᱰᱮ ᱥᱚᱢᱟᱱ ᱥᱮ ᱢᱮᱞᱟᱱ ᱵᱚᱱ ᱢᱮᱛᱟᱜ ᱠᱟᱱᱟ, ᱵᱟᱝᱞᱟᱛᱮ ᱥᱚᱢᱟᱱ ᱥᱮ ᱤᱝᱨᱮᱡᱤ ᱛᱮᱫᱚ ᱪᱮᱫ ᱤᱠᱩᱭᱮᱞ ᱴᱩ ᱠᱚ ᱢᱮᱛᱟᱜ ᱠᱟᱱᱟ, ᱚᱱᱟᱜᱮ ᱪᱮᱫ ᱱᱚᱰᱮ ᱦᱩᱭᱩᱜ ᱠᱟᱱᱟ? ᱟᱯᱟᱱ ᱟᱯᱟᱱ ᱠᱟᱛᱷᱟ ᱛᱮᱫ ᱫᱚ᱾ ᱟᱫᱚ ᱱᱚᱜᱼᱚ ᱱᱚᱣᱟ ᱜᱮ ᱡᱟᱦᱟᱸ ᱠᱷᱟᱴᱚ ᱢᱟᱪᱷᱟ ᱛᱮᱱᱟᱜ ᱠᱟᱛᱷᱟ, ᱱᱚᱜᱼᱚ ᱱᱟ ᱠᱷᱟᱴᱚ ᱢᱟᱪᱷᱟ ᱛᱮᱱᱟᱜ ᱠᱟᱛᱷᱟ ᱫᱚ ᱠᱟᱱᱟ ᱱᱚᱜᱼᱚᱭ ᱟᱯᱟᱱ ᱟᱯᱟᱱ᱾ ᱟᱫᱚ ᱚᱱᱟᱜᱮ ᱡᱟᱦᱟᱸ ᱫᱚ ᱟᱹᱰᱤ ᱜᱟᱱ ᱵᱚᱱ ᱵᱩᱡᱷᱟᱹᱣᱟ, ᱱᱚᱣᱟ ᱫᱚ ᱵᱟᱝᱞᱟ ᱯᱟᱹᱨᱥᱤ ᱨᱮᱭᱟᱜ ᱠᱟᱛᱷᱟ ᱠᱟᱱᱟ, ᱢᱟᱱᱮ ᱵᱟᱝᱞᱟ ᱵᱷᱟᱥᱟ ᱨᱮᱭᱟᱜ, ᱡᱟᱦᱟᱸ ᱫᱚ ᱯᱚᱨᱚᱥᱯᱚᱨ, ᱱᱚᱜᱼᱚ ᱱᱚᱰᱮ ᱡᱟᱦᱟᱸ ᱚᱞ ᱢᱮᱱᱟᱜᱼᱟ ᱯᱚᱨᱚᱥᱯᱚᱨ, ᱪᱮᱫ? ᱮᱯ ᱚ ᱤᱨ ᱚ ᱤᱥ, ᱯᱚᱨᱚᱥ, ᱮᱯ ᱚ ᱤᱨ ᱯᱚᱨ, ᱯᱚᱨᱚᱥᱯᱚᱨ᱾ ᱢᱟᱱᱮ ᱱᱚᱣᱟ ᱨᱮᱭᱟᱜ ᱯᱚᱨᱚᱥᱯᱚᱨ ᱨᱮᱭᱟᱜ ᱠᱟᱛᱷᱟ ᱛᱮᱫ ᱫᱚ ᱠᱟᱱᱟ ᱱᱚᱜᱼᱚ ᱱᱟ ᱟᱯᱟᱱ ᱟᱯᱟᱱ, ᱱᱚᱜᱼᱚ ᱱᱚᱣᱟ ᱠᱤᱱ ᱠᱟᱛᱷᱟ᱾ ᱟᱫᱚ ᱚᱱᱮ ᱚᱱᱟᱜᱮ ᱡᱟᱦᱟᱸ ᱱᱚᱣᱟ ᱠᱷᱟᱴᱚ ᱢᱟᱪᱷᱟᱛᱮ ᱢᱮᱱᱚᱜ ᱠᱟᱱᱟ, ᱚᱱᱟᱜᱮ ᱱᱚᱜᱼᱚ ᱱᱚᱰᱮ ᱡᱟᱦᱟᱸ ᱢᱤᱫᱴᱟᱝ ᱟᱹᱲᱟᱹᱛᱮ ᱦᱩᱭᱩᱜ ᱠᱟᱱᱟ, ᱚᱱᱟ ᱫᱚ ᱟᱯᱟᱯᱟᱱ᱾ ᱱᱚᱜᱼᱚ ᱱᱚᱣᱟ ᱜᱮ ᱱᱚᱣᱟ ᱨᱮᱭᱟᱜ ᱢᱮᱱᱮᱫ ᱫᱚ ᱥᱮ ᱵᱩᱡᱷᱟᱹᱣ ᱛᱮᱱᱟᱜ ᱫᱚ᱾ ᱛᱚ ᱛᱮᱦᱮᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱯᱮ᱾ ᱢᱟ ᱮᱱᱠᱷᱟᱱ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱯᱮ᱾